ᱟᱨ ᱵᱷᱳᱴ ᱮᱢᱚᱜ ᱥᱚᱢᱚᱭ ᱫᱚ ᱥᱚᱵ ᱥᱚᱢᱚᱭ ᱠᱚ ᱦᱤᱡᱩᱜᱼᱟ, "ᱫᱮᱞᱟ ᱱᱚᱣᱟ ᱨᱮ ᱮᱢ ᱯᱮ, ᱦᱟᱱᱟ ᱨᱮ ᱮᱢ ᱯᱮ", ᱟᱨ ᱱᱤᱛᱚᱜ ᱫᱚ ᱟᱞᱮ ᱫᱚ ᱵᱟᱠᱚ ᱵᱮᱸᱜᱮᱫ ᱟᱞᱮ ᱠᱟᱱᱟ᱾ ᱛᱟᱦᱞᱮ ᱟᱞᱮ ᱫᱚ ᱵᱷᱳᱴ ᱞᱮ ᱮᱢᱟ, ᱱᱚᱣᱟ ᱱᱩᱭ ᱯᱨᱚᱫᱷᱟᱱ ᱢᱚᱱᱛᱨᱤ ᱨᱟᱥᱛᱟ ᱛᱮ ᱵᱟᱞᱮ ᱦᱮᱡ ᱦᱚᱪᱚᱣᱟᱭᱟ᱾ ᱦᱮᱸ, ᱫᱟᱲᱮ ᱥᱮ ᱫᱟᱲᱮ ᱞᱮ ᱤᱭᱟᱹᱭ ᱛᱟᱭᱟ, ᱨᱟᱪᱟᱜ ᱧᱩᱨ ᱛᱟᱭᱟᱞᱮ᱾ ᱟᱹᱞᱤᱧ ᱴᱷᱮᱱ ᱵᱟᱲᱟᱭ ᱵᱟᱝ ᱛᱟᱦᱮᱸ ᱠᱟᱱᱟ ᱡᱮ ᱱᱚᱣᱟ ᱨᱮᱱᱟᱜ ᱥᱤᱥᱴᱮᱢ ᱫᱚ ᱡᱟᱹᱯᱤᱫ ᱨᱮᱜᱮ ᱢᱮᱱᱟᱭ ᱠᱟᱫᱮᱭᱟ᱾ ᱥᱤᱥᱴᱮᱢ ᱫᱚ ᱯᱟᱞᱮ ᱠᱷᱟᱱ ᱟᱨ ᱫᱚ ᱵᱟᱭ ᱵᱮᱨᱮᱫᱼᱟ᱾ ᱪᱮᱫᱟᱜ ᱥᱮ ᱱᱩᱠᱩ ᱡᱟᱦᱟᱸ ᱟᱯᱮ ᱟᱹᱛᱩ ᱦᱚᱲ ᱯᱮ ᱧᱮᱞᱮᱫ ᱠᱚᱣᱟ, ᱱᱩᱠᱩ ᱫᱷᱤᱨᱤ, ᱤᱴᱟᱹ ᱫᱤᱯᱤᱞ ᱠᱟᱛᱮ ᱟᱠᱚ ᱦᱚᱨ ᱱᱤᱡᱮ ᱛᱮᱠᱚ ᱵᱮᱱᱟᱣ ᱮᱫᱟ᱾ ᱪᱮᱫᱟᱜ ᱥᱮ ᱱᱩᱠᱩ ᱟᱹᱛᱩ ᱦᱚᱲ ᱠᱚᱣᱟᱜ ᱡᱟᱦᱟᱸ ᱞᱟᱹᱭ ᱠᱟᱱ ᱛᱟᱠᱚᱣᱟ, ᱵᱟᱨ ᱵᱟᱨ ᱟᱠᱚ ᱥᱚᱨᱠᱟᱨ ᱴᱷᱮᱱ ᱟᱠᱚᱣᱟᱜ ᱫᱟᱹᱵᱤ ᱠᱚ ᱤᱫᱤ ᱠᱟᱫᱟ, ᱟᱠᱚᱣᱟᱜ ᱟᱲᱟᱝ ᱥᱚᱨᱠᱟᱨᱟᱜ ᱞᱩᱛᱩᱨ ᱦᱟᱹᱵᱤᱡ ᱠᱚ ᱛᱟᱨᱠᱚ ᱦᱚᱪᱚ ᱠᱟᱫᱟ ᱠᱚ᱾ ᱢᱮᱱᱠᱷᱟᱱ ᱱᱚᱣᱟ ᱡᱟᱦᱟᱸ ᱦᱚᱨ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱦᱚᱨ ᱫᱚ ᱱᱤᱛ ᱦᱟᱹᱵᱤᱡ ᱛᱮ ᱱᱟᱯᱟᱭ ᱥᱟᱺᱦᱤᱡ ᱛᱮ ᱵᱟᱝ ᱵᱮᱱᱟᱣ ᱠᱟᱱᱟ᱾ ᱟᱨ ᱡᱟᱦᱟᱸ ᱠᱷᱟᱹᱛᱤᱨ ᱛᱮ ᱱᱩᱠᱩ ᱟᱹᱛᱩ ᱦᱚᱲ ᱟᱠᱚ ᱢᱮᱥᱟ ᱠᱟᱛᱮ ᱱᱚᱣᱟ ᱦᱚᱨ ᱟᱠᱚ ᱛᱮᱠᱚ ᱵᱮᱱᱟᱣᱮᱫ ᱠᱟᱱᱟ᱾ ᱡᱚᱦᱟᱨ ᱜᱮ, ᱛᱤᱦᱤᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱡᱟᱦᱟᱸ ᱫᱚ ᱨᱟᱱᱤᱵᱟᱸᱫᱷ ᱵᱞᱚᱠ ᱥᱟᱲᱮᱭᱟᱥᱤ ᱟᱹᱛᱩ᱾ ᱫᱤᱨᱜᱷᱚ ᱫᱤᱱ ᱫᱷᱚᱨᱮ ᱠᱚ ᱫᱟᱹᱵᱤ ᱟᱹᱜᱩ ᱟᱠᱟᱫ ᱨᱮᱦᱚᱸ ᱠᱳᱱᱳ ᱥᱩᱨᱦᱟ ᱵᱟᱠᱚ ᱧᱟᱢ ᱟᱠᱟᱫᱟ᱾ ᱛᱚᱵᱮ ᱠᱷᱟᱱ ᱱᱚᱣᱟ ᱟᱹᱛᱩ ᱨᱮᱱᱟᱜ ᱡᱟᱦᱟᱸ ᱨᱟᱥᱛᱟ ᱧᱮᱞᱚᱜ ᱠᱟᱱᱟ, ᱯᱩᱨᱟᱹᱴᱟ ᱦᱟᱞᱚᱛ ᱪᱟᱵᱟ ᱟᱠᱟᱱᱟ᱾ ᱪᱮᱫᱟᱜ ᱥᱮ ᱥᱟᱢᱱᱮ ᱵᱚᱨᱥᱟ ᱦᱤᱡᱩᱜ ᱠᱟᱱᱟ᱾ ᱵᱚᱨᱥᱟ ᱞᱟᱦᱟᱨᱮ ᱡᱩᱫᱤ ᱨᱟᱥᱛᱟ ᱵᱟᱝ ᱦᱩᱭᱩᱜᱼᱟ, ᱛᱚᱵᱮ ᱠᱷᱟᱱ ᱱᱚᱣᱟ ᱨᱟᱥᱛᱟ ᱨᱮᱱᱟᱜ ᱦᱮᱡ ᱥᱮᱱ ᱨᱮᱱᱟᱜ ᱠᱷᱩᱵ ᱜᱮ ᱠᱷᱟᱨᱟᱯ ᱦᱩᱭᱩᱜᱼᱟ᱾ ᱪᱮᱫᱟᱜ ᱥᱮ ᱨᱟᱥᱛᱟ ᱧᱮᱞ ᱞᱮᱠᱷᱟᱱ ᱡᱟᱦᱟᱸ ᱫᱚ ᱱᱤᱡᱮ ᱟᱠᱚ ᱥᱮᱪᱪᱷᱟᱭ ᱵᱷᱟᱵᱽᱛᱮ ᱴᱨᱟᱠᱴᱟᱨ ᱟᱹᱜᱩ ᱠᱟᱛᱮ ᱟᱠᱚ ᱛᱤᱦᱤᱧ ᱨᱟᱥᱛᱟ ᱠᱚ ᱡᱩᱛ ᱮᱫᱟ᱾ ᱟᱠᱚ ᱟᱹᱛᱩ ᱦᱚᱲ ᱠᱚᱣᱟᱜ ᱞᱟᱹᱭ ᱠᱟᱱ ᱛᱟᱠᱚᱣᱟ ᱡᱮ ᱵᱷᱳᱴ ᱮᱢ ᱜᱷᱟᱹᱲᱤᱡ ᱫᱚ ᱟᱹᱰᱤ ᱞᱮᱠᱟᱱ ᱱᱮᱛᱟ ᱢᱚᱱᱛᱨᱤ ᱟᱞᱮ ᱟᱹᱛᱩ ᱠᱚ ᱦᱤᱡᱩᱜ ᱛᱟᱦᱮᱱᱟ ᱟᱨ ᱟᱞᱮᱭᱟᱜ ᱵᱷᱳᱴ ᱦᱟᱛᱟᱣ ᱞᱟᱹᱜᱤᱫ ᱟᱹᱰᱤ ᱞᱮᱠᱟᱱᱟᱜ ᱠᱟᱛᱷᱟ ᱠᱚ ᱞᱟᱹᱭ ᱦᱚᱴᱚ ᱠᱟᱜᱼᱟ᱾ ᱢᱮᱱᱠᱷᱟᱱ ᱵᱷᱳᱴ ᱯᱟᱨᱚᱢ ᱛᱟᱭᱚᱢ ᱦᱚᱸ ᱱᱚᱣᱟ ᱡᱟᱦᱟᱸ ᱦᱚᱨ ᱨᱮᱭᱟᱜ ᱡᱟᱦᱟᱸ ᱥᱚᱢᱚᱥᱥᱟ ᱢᱮᱱᱟᱜ ᱟᱠᱟᱫᱼᱟ, ᱱᱚᱣᱟ ᱨᱮᱭᱟᱜ ᱱᱤᱛ ᱦᱟᱹᱵᱤᱡ ᱛᱮ ᱥᱚᱢᱟᱫᱷᱟᱱ ᱵᱟᱝ ᱦᱩᱭ ᱟᱠᱟᱱᱟ᱾ ᱚᱱᱟ ᱞᱟᱹᱜᱤᱫ ᱛᱮ ᱱᱤᱛ ᱥᱚᱨᱠᱟᱨ ᱵᱟᱝ ᱱᱮᱦᱚᱨ ᱠᱟᱛᱮ ᱱᱤᱡᱮ ᱛᱮᱜᱮ ᱦᱚᱨ ᱵᱮᱱᱟᱣ ᱠᱚ ᱪᱷᱩᱴᱟᱹᱣ ᱟᱠᱟᱱᱟ᱾ ᱨᱟᱥᱛᱟ ᱛᱤᱱ ᱫᱤᱱ ᱠᱷᱚᱱ ᱱᱤᱝᱠᱟᱹ ᱚᱥᱩᱵᱤᱫᱷᱟ ᱦᱮᱱᱟᱜ ᱛᱮ? ᱟᱹᱰᱤ ᱫᱤᱱ ᱠᱷᱚᱱᱟᱜ ᱱᱚᱣᱟ ᱟᱞᱮ ᱵᱚᱪᱷᱚᱨ ᱵᱚᱪᱷᱚᱨ ᱱᱚᱝᱠᱟ ᱨᱟᱥᱛᱟ ᱞᱮ ᱵᱮᱱᱟᱣᱟ, ᱛᱚᱵᱮ ᱞᱮ ᱛᱟᱲᱟᱢ ᱫᱟᱲᱮᱭᱟᱜᱼᱟ᱾ ᱨᱩᱜᱤ ᱠᱚ, ᱨᱩᱜᱤ ᱵᱟᱞᱮ ᱤᱫᱤ ᱫᱟᱲᱮᱭᱟᱠᱚᱣᱟ, ᱦᱟᱱᱮ ᱫᱩᱞᱤ ᱛᱮᱞᱮ ᱤᱫᱤ ᱠᱚᱣᱟ, ᱦᱟᱱᱮ ᱨᱟᱥᱛᱟ ᱨᱟᱡᱟ ᱠᱟᱴᱟ, ᱛᱚᱵᱮ ᱞᱮ ᱨᱩᱜᱤ ᱞᱮ ᱤᱫᱤ ᱫᱟᱲᱮᱭᱟᱠᱚᱣᱟ ᱦᱚᱥᱯᱤᱴᱟᱞ᱾ ᱟᱞᱮ ᱫᱚ ᱵᱚᱪᱷᱚᱨ ᱜᱮ ᱱᱚᱝᱠᱟ, ᱵᱚᱪᱷᱚᱨ ᱜᱮ ᱟᱞᱮ ᱞᱮ ᱠᱟᱹᱢᱤ ᱦᱚᱪᱚᱭᱟ, ᱟᱞᱮ ᱛᱮᱞᱮ ᱠᱟᱹᱢᱤᱭᱟ, ᱫᱷᱤᱨᱤ ᱞᱮ ᱟᱹᱜᱩᱣᱟᱜᱼᱟ, ᱦᱟᱥᱟ ᱞᱮ ᱩᱵᱟᱜᱼᱟ, ᱛᱚᱵᱮ ᱞᱮ ᱯᱟᱨᱚᱢ ᱫᱟᱲᱮᱭᱟᱜᱼᱟ ᱱᱚᱝᱠᱟ ᱛᱮ᱾ ᱟᱞᱮ ᱫᱚ ᱥᱚᱨᱠᱟᱨ ᱦᱚᱸ ᱵᱟᱹᱱᱩᱜ ᱠᱚ ᱛᱟᱞᱮᱭᱟ, ᱟᱨ ᱵᱷᱳᱴ ᱮᱢᱚᱜ ᱥᱚᱢᱚᱭ ᱫᱚ ᱥᱚᱵ ᱥᱚᱢᱚᱭ ᱠᱚ ᱦᱤᱡᱩᱜᱼᱟ, "ᱫᱮᱞᱟ ᱱᱚᱣᱟ ᱨᱮ ᱮᱢ ᱯᱮ, ᱦᱟᱱᱟ ᱨᱮ ᱮᱢ ᱯᱮ", ᱟᱨ ᱱᱤᱛᱚᱜ ᱫᱚ ᱟᱞᱮ ᱫᱚ ᱵᱟᱠᱚ ᱵᱮᱸᱜᱮᱫ ᱟᱞᱮ ᱠᱟᱱᱟ᱾ ᱛᱟᱦᱞᱮ ᱟᱞᱮ ᱫᱚ ᱵᱷᱳᱴ ᱞᱮ ᱮᱢᱟ, ᱱᱚᱣᱟ ᱤᱭᱟᱹ ᱱᱩᱭ ᱯᱨᱚᱫᱷᱟᱱ ᱢᱚᱱᱛᱨᱤ ᱨᱟᱥᱛᱟ ᱛᱮ ᱵᱟᱞᱮ ᱦᱮᱡ ᱦᱚᱪᱚᱣᱟᱭᱟ᱾ ᱦᱮᱸ, ᱫᱟᱲᱮ ᱥᱮ ᱫᱟᱲᱮ ᱞᱮ ᱤᱭᱟᱹᱭ ᱛᱟᱭᱟ, ᱨᱟᱪᱟᱜ ᱧᱩᱨ ᱛᱟᱭᱟᱞᱮ᱾ ᱪᱮᱫ ᱦᱚᱸ ᱵᱟᱞᱮ ᱵᱚᱛᱚᱨ ᱮᱫᱟ, ᱪᱮᱫ ᱦᱚᱸ ᱵᱟᱞᱮ ᱵᱚᱛᱚᱨ ᱮᱫᱟ, ᱟᱞᱮᱭᱟᱜ ᱚᱥᱩᱵᱤᱫᱷᱟ ᱦᱩᱭᱩᱜ ᱠᱟᱱᱟ ᱪᱮᱫ ᱠᱷᱟᱹᱛᱤᱨ? ᱱᱤᱝᱠᱟᱹ ᱫᱚ ᱮᱢᱵᱩᱞᱮᱱᱥ ᱜᱟᱹᱰᱤ ᱵᱟᱝ ᱦᱤᱡᱩᱜᱼᱟ᱾ ᱵᱟᱝ, ᱮᱢᱵᱩᱞᱮᱱᱥ ᱦᱚᱸ ᱜᱟᱹᱰᱤ ᱵᱟᱝ ᱦᱤᱡᱩᱜᱼᱟ, ᱪᱮᱫ ᱜᱟᱹᱰᱤ ᱦᱚᱸ ᱵᱟᱝ ᱦᱤᱡᱩᱜᱼᱟ᱾ ᱨᱩᱜᱤ ᱠᱚ ᱤᱫᱤ ᱵᱟᱝ ᱜᱟᱱᱚᱜᱼᱟ᱾ ᱵᱟᱝ ᱦᱤᱡᱩᱜᱼᱟ, ᱮᱢᱵᱩᱞᱮᱱᱥ ᱵᱟᱝ ᱦᱤᱡᱩᱜᱼᱟ, ᱮᱴᱟᱜ ᱜᱟᱹᱰᱤ ᱪᱤᱠᱟᱹᱛᱮ ᱮᱢᱵᱩᱞᱮᱱᱥ ᱦᱤᱡᱩᱜᱼᱟ? ᱪᱤᱠᱟᱹᱛᱮ ᱦᱤᱡᱩᱜᱼᱟ ᱮᱢᱵᱩᱞᱮᱱᱥ? ᱪᱮᱫ ᱱᱚᱣᱟ ᱫᱚ ᱪᱮᱫ ᱟᱹᱛᱩ ᱠᱟᱱ ᱛᱮ? ᱟᱞᱮ ᱫᱚ, ᱟᱞᱮ ᱛᱮᱞᱮ ᱱᱚᱣᱟ ᱟᱹᱛᱩ ᱨᱮᱱᱟᱜ ᱧᱩᱛᱩᱢ? ᱱᱚᱣᱟ ᱟᱹᱛᱩ ᱨᱮᱭᱟᱜ ᱧᱩᱛᱩᱢ ᱫᱚ ᱠᱷᱲᱤᱭᱟᱥᱟᱹᱭ᱾ ᱪᱮᱫ ᱛᱟᱭ ᱧᱩᱛᱩᱢ? ᱥᱟᱢᱩᱱᱤ ᱥᱚᱨᱮᱱ᱾ ᱱᱚᱣᱟ ᱡᱟᱦᱟᱸ ᱜᱷᱚᱴᱚᱱᱟ ᱟᱯᱮ ᱯᱮ ᱧᱮᱞ ᱫᱟᱲᱮᱭᱟᱜ ᱠᱟᱱᱟ, ᱵᱟᱝᱜᱟᱞ ᱯᱚᱱᱚᱛ ᱨᱮᱭᱟᱜ ᱵᱟᱸᱠᱩᱲᱟ ᱦᱚᱱᱚᱛ ᱨᱮᱭᱟᱜ ᱨᱟᱱᱤᱵᱟᱸᱫᱷ ᱵᱞᱚᱠ ᱨᱮ ᱡᱟᱦᱟᱸ ᱠᱷᱮᱲᱤᱭᱟᱥᱟᱭ ᱟᱹᱛᱩ ᱡᱟᱦᱟᱸ ᱢᱮᱱᱟᱜ ᱟᱠᱟᱫᱼᱟ, ᱱᱚᱣᱟ ᱟᱹᱛᱩ ᱨᱮᱱ ᱦᱚᱲ ᱱᱤᱛ ᱪᱷᱩᱴᱟᱹᱣ ᱨᱮ ᱢᱮᱱᱟᱜ ᱟᱠᱟᱫ ᱠᱚᱣᱟ᱾ ᱟᱹᱛᱩ ᱦᱚᱲ ᱠᱚᱣᱟᱜ ᱱᱚᱣᱟ ᱪᱷᱩᱴᱟᱹᱣ ᱧᱮᱞ ᱠᱟᱛᱮ ᱵᱟᱝᱜᱟᱞ ᱯᱚᱱᱚᱛ ᱨᱤᱱᱤᱡ ᱢᱚᱱᱛᱨᱤ ᱠᱷᱩᱫᱤᱨᱟᱢ ᱴᱩᱰᱩ ᱪᱮᱫ ᱞᱟᱹᱭ ᱠᱟᱜᱼᱟᱭ, ᱟᱸᱡᱚᱢ ᱯᱮ᱾ ᱟᱹᱞᱤᱧ ᱴᱷᱮᱱ ᱵᱟᱲᱟᱭ ᱵᱟᱝ ᱛᱟᱦᱮᱸ ᱠᱟᱱᱟ ᱡᱮ ᱱᱚᱣᱟ ᱨᱮᱱᱟᱜ ᱦᱚᱨ ᱰᱟᱦᱟᱨ ᱱᱚᱝᱠᱟ ᱠᱷᱟᱨᱟᱯ ᱟᱠᱟᱱᱟ᱾ ᱛᱚᱵᱮ ᱡᱟᱦᱟᱸᱭ ᱵᱤᱰᱤᱳ ᱢᱮᱰᱟᱢ ᱢᱮᱱᱟᱭᱟ, ᱩᱱᱤ ᱞᱤᱧ ᱚᱱᱩᱨᱳᱫᱷᱮᱭᱟ ᱡᱟᱛᱮ ᱠᱚᱨᱮ ᱵᱚᱨᱥᱟ ᱞᱟᱦᱟᱨᱮ ᱥᱮ ᱱᱚᱣᱟ ᱫᱟᱜ ᱡᱟᱹᱲᱤ ᱞᱟᱦᱟ ᱨᱮᱜᱮ ᱚᱱᱟ ᱦᱚᱨ ᱰᱟᱦᱟᱨ ᱱᱚᱣᱟ ᱡᱩᱛᱩᱜ ᱢᱟ, ᱱᱚᱣᱟ ᱟᱹᱞᱤᱧ ᱞᱤᱧ ᱪᱮᱥᱴᱟᱭᱟ᱾ ᱢᱮᱱ ᱜᱟᱱᱚᱜᱼᱟ ᱡᱮ ᱵᱟᱝᱜᱟᱞ ᱯᱚᱱᱚᱛ ᱨᱮ ᱥᱚᱨᱠᱟᱨ ᱢᱟ ᱵᱚᱫᱚᱞ ᱤᱫᱤᱜ ᱠᱟᱱᱟ ᱢᱤᱫ ᱛᱟᱭᱚᱢ ᱢᱤᱫ, ᱢᱮᱱᱠᱷᱟᱱ ᱟᱹᱛᱩ ᱦᱚᱲ ᱠᱚᱣᱟᱜ, ᱱᱩᱠᱩ ᱡᱟᱦᱟᱸ ᱟᱹᱫᱤᱵᱟᱹᱥᱤ ᱦᱚᱲ ᱠᱚᱣᱟᱜ ᱡᱟᱦᱟᱸ ᱮᱴᱠᱮᱴᱚᱬᱮ ᱢᱮᱱᱟᱜ ᱟᱠᱟᱫ, ᱱᱚᱣᱟ ᱮᱴᱠᱮᱴᱚᱬᱮ ᱛᱤᱥ ᱪᱟᱵᱟᱜᱼᱟ? ᱪᱮᱫᱟᱜ ᱥᱮ ᱱᱩᱠᱩ ᱟᱹᱛᱩ ᱦᱚᱲ ᱵᱟᱨ ᱵᱟᱨ ᱟᱠᱚᱣᱟᱜ ᱫᱟᱹᱵᱤ ᱟᱛᱮ ᱥᱚᱨᱠᱟᱨ ᱴᱷᱮᱱ ᱟᱠᱚᱣᱟᱜ ᱟᱲᱟᱝ ᱠᱚ ᱠᱮᱴᱮᱡ ᱟᱠᱟᱫᱟ, ᱢᱮᱱᱠᱷᱟᱱ ᱱᱚᱣᱟ ᱟᱲᱟᱝ ᱛᱤᱥ ᱦᱟᱹᱵᱤᱡ ᱛᱮ ᱱᱚᱝᱠᱟ ᱜᱮ ᱛᱟᱨᱠᱚ ᱛᱮᱜᱮ ᱛᱟᱦᱮᱱᱟ? ᱟᱨ ᱡᱟᱦᱟᱸ ᱥᱤᱥᱴᱮᱢ ᱱᱤᱛ ᱡᱟᱹᱯᱤᱫ ᱢᱮᱱᱟᱜ ᱟᱠᱟᱫᱼᱟ, ᱱᱚᱣᱟ ᱛᱤᱥ ᱠᱚᱛᱮ ᱵᱤᱨᱤᱫᱚᱜᱼᱟ? ᱛᱚᱵᱮ ᱠᱷᱟᱱ ᱱᱚᱜᱼᱚᱭ ᱡᱟᱦᱟᱸ ᱥᱚᱨᱠᱟᱨᱮ ᱛᱟᱦᱮᱸ ᱠᱟᱱ, ᱵᱤᱜᱚᱛᱚ ᱥᱚᱨᱠᱟᱨ ᱵᱟᱭ ᱢᱮᱫ ᱞᱩᱛᱩᱨ ᱠᱟᱜ ᱠᱚᱣᱟ᱾ ᱱᱩᱛᱚᱱ ᱡᱟᱦᱟᱸᱭ ᱥᱚᱨᱠᱟᱨᱮ ᱦᱮᱡ ᱟᱠᱟᱱ, ᱱᱟᱣᱟᱱᱤᱡ ᱥᱚᱨᱠᱟᱨ, ᱛᱚᱵᱮ ᱠᱷᱟᱱ ᱱᱚᱣᱟ ᱨᱟᱥᱛᱟ ᱢᱮᱫ ᱞᱩᱛᱩᱨᱟᱜᱼᱟᱭ? ᱚᱱᱟ ᱦᱚᱸ ᱢᱤᱫᱴᱤᱡ ᱯᱨᱚᱥᱱᱚ ᱦᱤᱡᱩᱜ ᱠᱟᱱᱟ᱾ ᱥᱮ ᱱᱚᱰᱮᱱ ᱠᱚ 70 ᱛᱷᱮᱠᱮ 80ᱴᱤ ᱦᱚᱲ ᱢᱮᱱᱟᱜ ᱠᱚᱣᱟ ᱱᱚᱣᱟ ᱟᱛᱳ ᱨᱮ, ᱛᱚᱵᱮ ᱠᱷᱟᱱ ᱱᱩᱠᱩ ᱦᱚᱲ ᱪᱮᱫ ᱚᱵᱚᱥᱛᱟ ᱨᱮ ᱦᱮᱡ ᱥᱮᱱ ᱦᱩᱭᱩᱜ ᱠᱟᱱ ᱛᱟᱠᱚᱣᱟ, ᱚᱱᱟ ᱫᱚ ᱟᱠᱚ ᱠᱚ ᱵᱟᱲᱟᱭᱟ᱾ ᱛᱚᱵᱮ ᱠᱷᱟᱱ ᱥᱚᱨᱠᱟᱨ ᱡᱩᱫᱤ ᱯᱚᱨᱤᱵᱚᱨᱛᱚᱱ ᱦᱩᱭ ᱠᱟᱱᱟ, ᱛᱚᱵᱮ ᱠᱷᱟᱱ ᱨᱟᱥᱛᱟ ᱦᱩᱭᱩᱜ ᱨᱮᱱᱟᱜ ᱦᱚᱸ ᱯᱚᱨᱤᱵᱚᱨᱛᱚᱱ ᱧᱮᱞ ᱧᱟᱢᱚᱜᱼᱟ᱾ ᱤᱧ ᱜᱮ ᱵᱟᱸᱠᱩᱲᱟ ᱠᱷᱚᱱᱟᱜ ᱥᱤᱫᱩ ᱢᱟᱱᱰᱤ, ᱴᱨᱟᱭᱤᱵᱽ ᱴᱤᱵᱷᱤ᱾